ᱢᱮᱦᱱᱚᱛ᱾ ᱢᱮᱦᱱᱚᱛ ᱫᱚ ᱱᱚᱝᱠᱟᱱ ᱡᱤᱱᱤᱥ ᱠᱟᱱᱟ ᱵᱚᱭᱦᱟ, ᱡᱟᱦᱟᱸ ᱫᱚ ᱛᱤᱥ ᱦᱚᱸ ᱵᱮᱠᱟᱨ ᱵᱟᱝ ᱪᱟᱞᱟᱜᱼᱟ᱾ ᱛᱚᱵᱮ ᱱᱟᱥᱮ ᱦᱩᱫᱤᱥ ᱟᱛᱮᱫ ᱢᱮᱦᱱᱚᱛ ᱦᱩᱭ ᱟᱢᱟ᱾ ᱟᱢ ᱡᱩᱫᱤᱢ ᱢᱮᱦᱱᱚᱛ ᱟᱠᱟᱫᱟ, ᱚᱱᱟ ᱨᱮᱱᱟᱜ ᱠᱩᱲᱟᱹᱭ ᱢᱤᱫ ᱫᱤᱱ ᱵᱟᱝ ᱢᱤᱫ ᱫᱤᱱ ᱟᱢᱮᱢ ᱧᱟᱢ ᱜᱮᱭᱟ᱾ ᱟᱢᱮᱢ ᱢᱮᱦᱱᱚᱛ ᱮᱫᱟ, ᱱᱟᱯᱟᱭ ᱞᱮᱠᱟ ᱢᱮᱦᱱᱚᱛ ᱢᱮ᱾ ᱟᱞᱚᱢ ᱩᱭᱦᱟᱹᱨᱚᱜᱼᱟ ᱛᱟᱭᱱᱚᱢ ᱫᱟᱨᱟᱢ ᱪᱮᱫ ᱦᱩᱭᱩᱜᱼᱟ ᱢᱮᱱᱛᱮ᱾ ᱱᱤᱛ ᱡᱟᱦᱟᱸ ᱞᱮᱠᱟᱢ ᱢᱚᱱᱮᱭᱮᱫ ᱨᱮᱦᱚᱸ, ᱛᱟᱭᱱᱚᱢ ᱫᱟᱨᱟᱢ ᱫᱚ ᱱᱟᱦᱟᱜ ᱱᱟᱯᱟᱭ ᱜᱮ ᱦᱩᱭᱩᱜᱼᱟ᱾ ᱡᱤᱭᱚᱱ ᱫᱚ ᱢᱤᱫᱴᱟᱝ ᱜᱟᱹᱰᱤ ᱞᱮᱠᱟᱱᱟ ᱵᱚᱭᱦᱟ᱾ ᱟᱢ ᱡᱩᱫᱤᱢ ᱛᱤᱸᱜᱩᱱᱟ, ᱦᱚᱲ ᱫᱚ ᱟᱢ ᱫᱚᱠᱚ ᱞᱟᱜᱟ ᱯᱟᱨᱚᱢ ᱢᱮᱜᱮᱭᱟ᱾ ᱚᱱᱟᱛᱮ ᱟᱞᱚᱢ ᱛᱤᱸᱜᱩᱱᱟ, ᱟᱢ ᱞᱟᱦᱟ ᱟᱠᱟ ᱜᱮ ᱛᱟᱦᱮᱱ ᱢᱮ᱾ ᱡᱤᱭᱚᱱ ᱫᱚ ᱱᱚᱣᱟ ᱫᱚ ᱵᱟᱝ ᱠᱟᱱᱟ, ᱟᱢ ᱡᱟᱦᱟᱸᱢ ᱧᱟᱢ ᱟᱠᱟᱫᱟ᱾ ᱡᱤᱭᱚᱱ ᱫᱚ ᱱᱚᱣᱟ ᱜᱮ ᱠᱟᱱᱟ, ᱟᱢ ᱡᱟᱦᱟᱸᱢ ᱧᱟᱢ ᱮᱫᱟ᱾ ᱥᱩᱠ ᱫᱚ ᱚᱱᱟ ᱫᱚ ᱵᱟᱝ ᱠᱟᱱᱟ ᱵᱚᱭᱦᱟ, ᱡᱟᱦᱟᱸᱭ ᱴᱷᱮᱱ ᱥᱟᱱᱟᱢᱟᱜ ᱢᱮᱱᱟᱜᱼᱟ᱾ ᱥᱩᱠ ᱫᱚ ᱩᱱᱤ ᱜᱮ ᱠᱟᱱᱟᱭ, ᱡᱟᱦᱟᱸᱭ ᱴᱷᱮᱱ ᱥᱮᱴᱤᱥᱯᱷᱮᱠᱥᱚᱱ ᱢᱮᱱᱟᱜ ᱟᱠᱟᱫᱟ᱾ ᱵᱚᱭᱦᱟ, ᱟᱹᱰᱤ ᱦᱮᱣᱮᱨ ᱥᱟᱹᱨᱤ ᱠᱟᱛᱷᱟ ᱠᱟᱱᱟ᱾ ᱡᱤᱭᱚᱱ ᱨᱮ ᱡᱩᱫᱤ ᱨᱟᱹᱥᱠᱟᱹ ᱨᱮᱢ ᱛᱟᱦᱮᱸ ᱞᱟᱹᱜᱤᱫᱚᱜ ᱠᱟᱱ ᱠᱷᱟᱱ, ᱦᱤᱲᱤᱧ ᱠᱟᱭ ᱢᱮ ᱩᱱᱤ, ᱡᱟᱦᱟᱸᱭ ᱟᱢᱮ ᱦᱤᱲᱤᱧ ᱟᱠᱟᱫ ᱢᱮᱭᱟ᱾ ᱪᱮᱫᱟᱜ ᱥᱮ ᱟᱢ ᱛᱤᱱᱟᱹᱜ ᱮᱢ ᱵᱚᱛᱚᱨᱚᱜᱼᱟ, ᱩᱱᱟᱹᱜ ᱜᱮ ᱦᱚᱲ ᱟᱢ ᱠᱚ ᱵᱚᱛᱚᱨ ᱦᱚᱪᱚ ᱢᱮᱭᱟ᱾ ᱚᱱᱟᱛᱮ ᱟᱢ ᱪᱮᱫᱟᱜ ᱮᱢ ᱵᱚᱛᱚᱨᱚᱜ ᱠᱟᱱᱟ, ᱚᱱᱟ ᱟᱢ ᱢᱟᱲᱟᱝ ᱵᱩᱡᱷᱟᱹᱣ ᱢᱮ᱾ ᱵᱚᱭᱦᱟ, ᱡᱟᱦᱟᱸ ᱚᱠᱛᱚ ᱟᱢ ᱴᱷᱮᱱ ᱵᱟᱧᱪᱟᱣ ᱢᱮᱱᱟᱜᱼᱟ, ᱚᱱᱟ ᱱᱟᱯᱟᱭ ᱞᱮᱠᱟ ᱵᱮᱣᱦᱟᱨ ᱢᱮ᱾ ᱪᱮᱫᱟᱜ ᱥᱮ ᱡᱟᱦᱟᱸ ᱚᱠᱛᱚ ᱯᱟᱨᱚᱢ ᱪᱟᱞᱟᱜᱼᱟ, ᱚᱱᱟ ᱫᱚ ᱟᱫᱚ ᱛᱤᱥ ᱦᱚᱸ ᱵᱟᱝ ᱨᱩᱣᱟᱹᱲᱟ᱾ ᱡᱤᱭᱚᱱ ᱨᱮᱱᱟᱜ ᱢᱩᱪᱟᱹᱫ ᱫᱚ ᱩᱱ ᱫᱚ ᱵᱟᱝ ᱠᱟᱱᱟ, ᱡᱚᱠᱷᱚᱱ ᱟᱢ ᱦᱚᱲᱮᱢ ᱟᱫᱟ, ᱡᱚᱠᱷᱚᱱ ᱟᱢ ᱦᱚᱲᱮᱢ ᱟᱫᱮᱭᱟ᱾ ᱡᱤᱭᱚᱱ ᱨᱮᱱᱟᱜ ᱢᱩᱪᱟᱹᱫ ᱫᱚ ᱩᱱ ᱜᱮ ᱦᱩᱭᱩᱜᱼᱟ, ᱡᱚᱠᱷᱚᱱ ᱟᱢ ᱟᱢᱛᱮᱢ ᱟᱫᱚᱜᱼᱟ᱾ ᱡᱤᱭᱚᱱ ᱱᱟᱯᱟᱭ ᱛᱮᱭᱟᱨ ᱞᱟᱹᱜᱤᱫ ᱛᱮ ᱟᱢ ᱥᱟᱶᱛᱮ ᱪᱮᱫ ᱦᱩᱭ ᱟᱠᱟᱱᱟ, ᱪᱮᱫ ᱪᱤᱠᱟᱹ ᱟᱠᱟᱱᱟ, ᱚᱱᱟ ᱵᱟᱝ ᱩᱭᱦᱟᱹᱨ ᱠᱟᱛᱮ ᱟᱢ ᱪᱮᱫ ᱮᱢ ᱪᱤᱠᱟᱹᱭᱮᱫᱟ, ᱚᱱᱟ ᱩᱭᱦᱟᱹᱨ ᱮᱛᱚᱦᱚᱵ ᱢᱮ᱾ ᱵᱚᱭᱦᱟ, ᱠᱟᱛᱷᱟ ᱨᱮᱠᱚ ᱢᱮᱱᱟ, ᱡᱟᱦᱟᱸᱭᱮ ᱦᱟᱨᱟᱣ ᱟᱠᱟᱱᱟ, ᱵᱩᱡᱷᱟᱹᱣ ᱢᱮ ᱩᱱᱤ ᱫᱚᱭ ᱜᱚᱡ ᱟᱠᱟᱱᱟ᱾ ᱢᱮᱱᱠᱷᱟᱱ ᱥᱟᱹᱨᱤ ᱫᱚ ᱱᱚᱣᱟ ᱠᱟᱱᱟ ᱵᱚᱭᱦᱟ, ᱦᱟᱨᱟᱣ ᱞᱮᱱᱠᱷᱟᱱ ᱫᱚ ᱵᱟᱝ ᱜᱚᱜᱚᱡᱼᱟ, ᱵᱚᱛᱚᱨ ᱛᱮᱜᱮ ᱜᱚᱜᱚᱡᱼᱟ᱾ ᱟᱢᱟᱜ ᱫᱩᱠ ᱨᱮᱱᱟᱜ ᱠᱟᱛᱷᱟ ᱦᱚᱲ ᱴᱷᱮᱱ ᱞᱟᱹᱭ ᱠᱟᱛᱮᱫ ᱫᱩᱠ ᱫᱚ ᱵᱟᱝ ᱚᱨᱦᱟᱜᱼᱟ ᱵᱚᱭᱦᱟ᱾ ᱡᱟᱦᱟᱸᱭ ᱜᱮ ᱟᱢᱟᱜ ᱫᱩᱠᱮᱢ ᱞᱟᱹᱭ ᱟᱭᱟ, ᱩᱱᱤ ᱜᱮ ᱫᱟᱣ ᱧᱟᱢ ᱠᱟᱛᱮᱫ ᱟᱢ ᱨᱟᱜ ᱦᱚᱴᱚ ᱠᱟᱛᱮ ᱜᱮᱭ ᱪᱟᱞᱟᱜᱼᱟ᱾ ᱚᱱᱟᱛᱮ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱞᱟᱹᱭ ᱦᱚᱴᱚ ᱟᱠᱟᱫᱟ, ᱡᱟᱦᱟᱸᱢ ᱠᱩᱥᱤᱭᱟᱜᱼᱟ ᱚᱱᱟ ᱟᱢ ᱦᱟᱹᱥᱤᱞ ᱢᱮ, ᱟᱨ ᱵᱟᱝᱠᱷᱟᱱ ᱡᱟᱦᱟᱸᱢ ᱦᱟᱹᱥᱤᱞ ᱟᱠᱟᱫᱼᱟ ᱚᱱᱟ ᱟᱢ ᱠᱩᱥᱤᱭᱟᱜ ᱢᱮ᱾ ᱵᱟᱹᱲᱤᱡ ᱚᱠᱛᱚ ᱫᱚ ᱢᱤᱫ ᱱᱚᱝᱠᱟᱱ ᱫᱟᱣ ᱠᱟᱱᱟ ᱵᱚᱭᱦᱟ, ᱡᱟᱦᱟᱸ ᱫᱟᱣ ᱠᱷᱚᱱ ᱟᱢ ᱡᱤᱛᱠᱟᱹᱨ ᱨᱮᱱᱟᱜ ᱦᱟᱹᱛᱭᱟᱹᱨᱮᱢ ᱧᱟᱢ ᱫᱟᱲᱮᱭᱟᱜᱼᱟ᱾ ᱫᱤᱱᱟᱹᱢ ᱜᱮ ᱧᱮᱞ ᱠᱚᱢ, ᱚᱠᱚᱭ ᱠᱚᱫᱚ ᱚᱲᱟᱜ ᱛᱮᱭᱟᱨ ᱨᱮᱠᱚ ᱵᱟᱹᱭ ᱟᱠᱟᱱᱟ, ᱚᱠᱚᱭ ᱠᱚᱫᱚ ᱚᱲᱟᱜ ᱨᱟᱹᱯᱩᱫ ᱨᱮᱠᱚ ᱵᱟᱹᱭ ᱟᱠᱟᱱᱟ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢᱮᱢ ᱛᱮᱭᱟᱨ ᱠᱮᱫᱟ ᱪᱮᱫᱟᱜ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢᱮᱢ ᱨᱟᱹᱯᱩᱫ ᱠᱟᱱᱟ ᱪᱮᱫᱟᱜ? ᱟᱢᱮᱢ ᱛᱮᱭᱟᱨ ᱠᱮᱫ ᱛᱮ ᱨᱟᱹᱯᱩᱫ ᱵᱩᱡᱷᱟᱹᱣᱮᱫ ᱢᱮᱭᱟ, ᱥᱮ ᱨᱟᱹᱯᱩᱫ ᱠᱟᱛᱮ ᱮᱴᱟᱜ ᱜᱟᱱᱛᱮ ᱱᱟᱯᱟᱭ ᱞᱮᱠᱟ ᱛᱮᱭᱟᱨ ᱞᱟᱹᱜᱤᱫ ᱛᱮ ᱫᱩᱢᱠᱩᱢ ᱨᱟᱹᱯᱩᱫ ᱜᱮᱢ ᱪᱷᱩᱴᱟᱹᱣ ᱟᱠᱟᱱᱟ? ᱢᱟᱱᱟᱜ ᱠᱟᱹᱱᱟᱹᱧ, ᱵᱷᱟᱜᱮ ᱦᱚᱲ ᱴᱷᱮᱱ ᱫᱚ ᱵᱟᱹᱲᱤᱡ ᱦᱩᱭᱩᱜᱼᱟ, ᱱᱚᱣᱟ ᱫᱚ ᱮᱠᱟᱞ ᱥᱟᱹᱨᱤ ᱠᱟᱛᱷᱟ᱾ ᱢᱮᱱᱠᱷᱟᱱ ᱵᱟᱹᱲᱤᱡ ᱦᱚᱲ ᱴᱷᱮᱱ ᱦᱚᱸ ᱟᱨᱦᱚᱸ ᱵᱟᱹᱲᱤᱡ ᱦᱩᱭᱩᱜᱼᱟ, ᱱᱚᱣᱟ ᱦᱚᱸ ᱟᱹᱰᱤ ᱥᱟᱹᱨᱤ ᱠᱟᱛᱷᱟ ᱠᱟᱱᱟ᱾ ᱟᱢ ᱧᱟᱢ ᱞᱟᱹᱜᱤᱫ ᱛᱮ ᱡᱩᱫᱤ ᱤᱧ ᱟᱫᱚᱜ ᱦᱩᱭᱩᱜ ᱛᱤᱧᱟᱹ, ᱚᱱᱟ ᱠᱷᱚᱱᱟᱜ ᱟᱢ ᱟᱫᱚᱜ ᱜᱮ ᱱᱟᱯᱟᱭᱟ᱾ ᱵᱚᱭᱦᱟ, ᱡᱤᱭᱚᱱ ᱨᱮ ᱡᱟᱦᱟᱸ ᱮᱴᱠᱮᱴᱚᱬᱮ ᱢᱮᱱᱟᱜᱼᱟ, ᱚᱱᱟ ᱫᱚ ᱮᱴᱠᱮᱴᱚᱬᱮ ᱫᱚ ᱵᱟᱝ ᱠᱟᱱᱟ᱾ ᱮᱴᱠᱮᱴᱚᱬᱮ ᱜᱮ ᱮᱴᱠᱮᱴᱚᱬᱮ ᱞᱮᱠᱟᱢ ᱵᱩᱡᱷᱟᱹᱣ, ᱚᱱᱟ ᱫᱚ ᱮᱴᱠᱮᱴᱚᱬᱮ ᱠᱷᱚᱱ ᱦᱚᱸ ᱢᱟᱨᱟᱝ ᱮᱴᱠᱮᱴᱚᱬᱮ ᱠᱟᱱᱟ᱾ ᱡᱤᱭᱚᱱ ᱫᱚ ᱵᱟᱝ ᱦᱩᱰᱤᱧᱟ ᱵᱚᱭᱦᱟ, ᱟᱵᱚ ᱜᱮ ᱫᱮᱨᱤᱛᱮ ᱡᱤᱭᱚᱱ ᱵᱚᱱ ᱮᱛᱚᱦᱚᱵᱟ᱾ ᱡᱚᱠᱷᱚᱱ ᱱᱟᱯᱟᱭ ᱡᱤᱭᱚᱱ ᱵᱚᱱ ᱯᱟᱱᱛᱮ ᱧᱟᱢᱟ, ᱩᱱᱜᱮ ᱨᱩᱣᱟᱹᱲ ᱨᱮᱱᱟᱜ ᱚᱠᱛᱚ ᱦᱤᱡᱩᱜᱼᱟ᱾ ᱡᱟᱦᱟᱸᱭ ᱠᱩᱠᱢᱩ ᱱᱟᱯᱟᱭᱮ ᱟᱹᱭᱠᱟᱹᱣᱟ, ᱩᱱᱤ ᱫᱚ ᱧᱤᱫᱟᱹ ᱦᱩᱰᱤᱧᱮ ᱟᱹᱭᱠᱟᱹᱣᱟ, ᱟᱨ ᱡᱟᱦᱟᱸᱭ ᱠᱩᱠᱢᱩ ᱯᱩᱨᱟᱹᱣ ᱱᱟᱯᱟᱭᱮ ᱟᱹᱭᱠᱟᱹᱣᱟ, ᱩᱱᱤ ᱫᱚ ᱥᱤᱧ ᱦᱩᱰᱤᱧᱮ ᱟᱹᱭᱠᱟᱹᱣᱟ᱾ ᱦᱚᱲᱟᱜ ᱠᱟᱛᱷᱟ ᱛᱮ ᱟᱞᱚᱢ ᱫᱩᱠᱩᱜᱼᱟ ᱵᱚᱭᱦᱟ, ᱪᱮᱫᱟᱜ ᱥᱮ ᱦᱚᱲ ᱫᱚ ᱟᱹᱰᱤ ᱞᱮᱠᱟᱱ ᱠᱟᱛᱷᱟ ᱢᱮᱱ ᱠᱟᱛᱮ ᱠᱚ ᱪᱟᱞᱟᱣ ᱡᱚᱝᱟ, ᱢᱮᱱᱠᱷᱟᱱ ᱩᱱᱠᱩᱣᱟᱜ ᱫᱚ ᱪᱮᱫ ᱯᱷᱚᱨᱚᱠ ᱜᱮ ᱵᱟᱝ ᱯᱟᱲᱟᱜ ᱛᱟᱠᱚᱣᱟ᱾ ᱡᱚᱠᱷᱚᱱ ᱟᱵᱚᱣᱟᱜ ᱵᱷᱚᱨᱥᱟ ᱛᱟᱦᱮᱱᱟ, ᱠᱷᱟᱹᱞᱤ ᱵᱤᱥᱥᱟᱹᱥ ᱜᱮ ᱟᱫᱚᱜᱼᱟ, ᱢᱮᱱᱠᱷᱟᱱ ᱡᱩᱫᱤ ᱥᱚᱱᱫᱮᱦᱚ ᱛᱟᱦᱮᱱᱟ, ᱮᱱᱠᱷᱟᱱ ᱥᱟᱹᱜᱟᱹᱭ ᱜᱮ ᱛᱚᱯᱟᱜ ᱩᱛᱟᱹᱨᱚᱜᱼᱟ᱾ ᱫᱷᱟᱹᱨᱛᱤ ᱨᱮ ᱱᱚᱝᱠᱟᱱ ᱚᱠᱚᱭ ᱦᱚᱸ ᱵᱟᱹᱱᱩᱜ ᱟᱱ ᱠᱚᱣᱟ ᱡᱮ ᱥᱚᱢᱚᱥᱥᱟ ᱵᱟᱹᱱᱩᱜ ᱟᱱ ᱛᱟᱭᱟ, ᱟᱨ ᱱᱚᱝᱠᱟᱱ ᱪᱮᱫ ᱥᱚᱢᱚᱥᱥᱟ ᱵᱟᱹᱱᱩᱜᱼᱟ ᱡᱟᱦᱟᱸ ᱥᱚᱢᱟᱫᱷᱟᱱ ᱵᱟᱹᱱᱩᱜ ᱟᱱᱟᱝ᱾ ᱥᱩᱠ ᱟᱨ ᱫᱩᱠ, ᱥᱩᱠ ᱟᱨ ᱫᱩᱠ ᱫᱚ ᱢᱤᱫᱴᱟᱝ ᱥᱤᱠᱤ ᱨᱮᱱᱟᱜ ᱵᱟᱨᱭᱟ ᱯᱟᱦᱴᱟ ᱠᱟᱱᱟ ᱵᱚᱭᱦᱟ᱾ ᱡᱟᱦᱟᱸ ᱨᱮ ᱥᱩᱠ ᱢᱮᱱᱟᱜᱼᱟ, ᱚᱸᱰᱮ ᱫᱩᱠ ᱦᱚᱸ ᱢᱮᱱᱟᱜ ᱟᱠᱟᱫᱟ᱾ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ, ᱛᱤᱥ ᱦᱚᱸ ᱟᱹᱰᱤ ᱱᱟᱯᱟᱭ ᱟᱞᱚᱢ ᱠᱷᱚᱡᱟ, ᱪᱮᱫᱟᱜ ᱥᱮ ᱱᱚᱣᱟ ᱫᱷᱟᱹᱨᱛᱤ ᱨᱮ ᱱᱟᱯᱟᱭ ᱡᱤᱱᱤᱥ ᱢᱮᱱᱟᱜᱼᱟ, ᱢᱮᱱᱠᱷᱟᱱ ᱟᱹᱰᱤ ᱱᱟᱯᱟᱭ ᱡᱤᱱᱤᱥ ᱫᱚ ᱵᱟᱹᱱᱩᱜ ᱟᱱ ᱜᱮᱭᱟ᱾ ᱦᱚᱲ ᱚᱠᱚᱭ ᱛᱤᱱᱟᱹᱜ ᱮ ᱱᱟᱯᱟᱭᱟ, ᱚᱱᱟ ᱫᱚ ᱟᱞᱚᱢ ᱵᱤᱪᱟᱹᱨᱟ ᱵᱚᱭᱦᱟ᱾ ᱟᱢ ᱛᱤᱱᱟᱹᱜ ᱮᱢ ᱱᱟᱯᱟᱭᱟ, ᱚᱱᱟ ᱧᱮᱞ ᱢᱮ᱾ ᱪᱮᱫᱟᱜ ᱥᱮ ᱦᱚᱲᱟᱜ ᱫᱚ ᱡᱟᱦᱟᱸ ᱛᱤᱱᱟᱹᱜ ᱜᱮ ᱱᱟᱯᱟᱭᱮᱢ ᱠᱟᱹᱢᱤ ᱠᱮᱫ, ᱱᱟᱯᱟᱭ ᱫᱚ ᱵᱟᱭ ᱢᱮᱛᱟᱣᱟᱛᱟᱢ ᱜᱮᱭᱟ᱾ ᱱᱤᱛᱚᱜᱟᱜ ᱡᱟᱢᱟᱱᱟ ᱫᱚ ᱱᱚᱝᱠᱟᱱ ᱡᱟᱢᱟᱱᱟ ᱠᱟᱱᱟ ᱵᱚᱭᱦᱟ, ᱟᱢ ᱪᱩᱯᱪᱟᱯ ᱛᱟᱦᱮᱱ ᱢᱮ, ᱮᱱᱠᱷᱟᱱ ᱟᱢ ᱫᱚ ᱟᱹᱰᱤ ᱱᱟᱯᱟᱭ ᱦᱚᱲ ᱠᱟᱱᱟᱢ᱾ ᱟᱨ ᱟᱢᱮᱢ ᱯᱨᱚᱛᱤᱵᱟᱫ ᱟᱠᱟᱫ ᱠᱷᱟᱱ, ᱟᱢ ᱠᱷᱚᱱᱟᱜ ᱵᱟᱹᱲᱤᱡ ᱢᱟᱹᱱᱢᱤ ᱱᱚᱣᱟ ᱫᱩᱱᱤᱭᱟᱹ ᱨᱮ ᱚᱠᱚᱭ ᱜᱮ ᱵᱟᱹᱱᱩᱜ ᱟᱱ ᱠᱚᱣᱟ᱾ ᱢᱟᱡᱷᱮ ᱢᱟᱡᱷᱮᱧ ᱠᱚᱱᱯᱷᱤᱭᱩᱡᱚᱜᱼᱟ, ᱢᱟᱹᱱᱢᱤ ᱥᱟᱹᱜᱟᱹᱭ ᱠᱚ ᱛᱮᱭᱟᱨ ᱟᱠᱟᱫᱟ ᱥᱮ ᱥᱟᱹᱜᱟᱹᱭ ᱜᱮ ᱢᱟᱹᱱᱢᱤ ᱛᱮᱭᱟᱨ ᱟᱠᱟᱫ ᱠᱚᱣᱟ? ᱢᱮᱲᱦᱮᱫ ᱤᱧ ᱢᱮᱛᱟᱭ ᱠᱟᱱᱟ, ᱟᱢ ᱡᱚᱠᱷᱚᱱ ᱦᱟᱹᱛᱩᱲᱤ ᱛᱮᱠᱚ ᱠᱩᱴᱟᱹᱢ ᱢᱮᱭᱟ, ᱚᱱᱟ ᱟᱜᱷᱟᱛ ᱪᱤᱠᱟᱹᱛᱮᱢ ᱥᱟᱦᱟᱣ ᱫᱟᱲᱮᱭᱟᱜ ᱠᱟᱱᱟ? ᱢᱮᱲᱦᱮᱫ ᱮ ᱢᱤᱛᱟᱹᱧ ᱠᱟᱱᱟ, ᱢᱤᱢᱤᱫ ᱜᱚᱴᱟᱝ ᱦᱟᱹᱛᱩᱲᱤ ᱨᱮᱱᱟᱜ ᱠᱩᱴᱟᱹᱢ ᱟᱜᱷᱟᱛ, ᱠᱩᱴᱟᱹᱢ ᱟᱜᱷᱟᱛ ᱦᱟᱹᱥᱩ ᱜᱮ ᱢᱚᱡᱽᱵᱩᱛ ᱠᱷᱚᱱ ᱦᱚᱸ ᱟᱨᱦᱚᱸ ᱢᱚᱡᱽᱵᱩᱛ ᱮ ᱛᱮᱭᱟᱨᱤᱧᱟᱹ᱾ ᱵᱚᱭᱦᱟ, ᱵᱚᱦᱚᱜ ᱡᱚᱠᱷᱚᱱᱮᱢ ᱞᱚᱦᱚᱫ ᱟᱠᱟᱫᱟ, ᱦᱚᱞᱟᱫ ᱫᱚ ᱪᱮᱫᱟᱜ ᱮᱢ ᱵᱚᱛᱚᱨᱟᱜ ᱠᱟᱱᱟ? ᱥᱮᱸᱜᱮᱞ ᱡᱚᱠᱷᱚᱱᱮᱢ ᱥᱟᱞᱜᱟᱣ ᱟᱠᱟᱫᱟ, ᱤᱬᱤᱡ ᱦᱚᱸᱛᱚ ᱟᱢ ᱜᱮ ᱤᱬᱤᱡ ᱦᱩᱭᱩᱜ ᱛᱟᱢᱟ᱾ ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱡᱤᱣᱤ ᱛᱟᱦᱮᱱ ᱵᱷᱳᱨ ᱩᱭᱦᱟᱹᱨ ᱫᱚᱦᱚᱭ ᱢᱮ, ᱢᱚᱭᱫᱟᱱ ᱨᱮ ᱦᱟᱨᱟᱣ ᱟᱠᱟᱱ ᱢᱟᱹᱱᱢᱤ ᱢᱤᱫ ᱫᱤᱱ ᱵᱟᱝ ᱢᱤᱫ ᱫᱤᱱᱮ ᱡᱤᱛᱠᱟᱹᱨ ᱫᱟᱲᱮᱭᱟᱜ ᱜᱮᱭᱟ, ᱢᱮᱱᱠᱷᱟᱱ ᱢᱚᱱᱮ ᱠᱷᱚᱱᱟᱜ ᱦᱟᱨᱟᱣ ᱟᱠᱟᱱ ᱢᱟᱹᱱᱢᱤ ᱡᱤᱭᱚᱱ ᱵᱷᱳᱨ ᱚᱦᱚᱭ ᱡᱤᱛᱠᱟᱹᱨ ᱠᱚᱜᱼᱟ᱾ ᱚᱱᱟᱛᱮ ᱩᱱᱤ ᱪᱟᱱᱚᱠᱠᱚᱭ ᱢᱮᱱ ᱞᱮᱫᱟ, ᱥᱚᱢᱚᱥᱥᱟ ᱵᱟᱹᱜᱤ ᱠᱟᱛᱮ ᱫᱚ ᱟᱞᱚᱢ ᱪᱟᱞᱟᱜᱼᱟ᱾ ᱥᱚᱢᱚᱥᱥᱟ ᱟᱢ ᱢᱩᱪᱟᱹᱫᱮᱢ, ᱟᱨ ᱵᱟᱝᱠᱷᱟᱱ ᱥᱚᱢᱚᱥᱥᱟ ᱢᱤᱫ ᱫᱤᱱ ᱟᱢᱮ ᱢᱩᱪᱟᱹᱫ ᱢᱮᱜᱮᱭᱟ᱾